ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱡᱟᱦᱟᱸ ᱞᱤᱧ ᱥᱟᱯᱲᱟᱣ ᱠᱟᱜᱼᱟ, ᱚᱱᱟ ᱫᱚ ᱦᱩᱭᱩᱜ ᱠᱟᱱᱟ ᱟᱵᱚ ᱰᱤᱮᱞᱮᱰ ᱠᱳᱨᱥ ᱤᱫᱤ ᱠᱟᱛᱮ᱾ ᱥᱟᱱᱟᱢ ᱠᱚᱜᱮ ᱛᱟᱺᱜᱤ ᱠᱚ ᱛᱟᱲᱟᱜ ᱨᱮᱯᱮ ᱛᱟᱦᱮᱸ ᱠᱟᱱᱟ ᱡᱮ ᱛᱤᱥᱚᱜ ᱰᱤᱮᱞᱮᱰ ᱠᱳᱨᱥ ᱚᱰᱳᱠᱚᱜᱼᱟ ᱟᱨ ᱮᱯᱞᱟᱭᱟᱵᱚᱱ᱾ ᱛᱚ ᱚᱱᱟ ᱛᱟᱺᱜᱤ ᱨᱮᱱᱟᱜ ᱚᱠᱛᱚ ᱥᱮᱴᱮᱨ ᱠᱟᱱᱟ ᱛᱮᱦᱮᱧ᱾ ᱛᱚ ᱟᱯᱮ ᱜᱩᱜᱩᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱛᱮᱦᱮᱧ ᱦᱩᱭᱩᱜ ᱠᱟᱱᱟ 23 ᱥᱮᱯᱴᱮᱢᱵᱚᱨ᱾ ᱡᱟᱦᱟᱸ ᱛᱮᱦᱮᱧ ᱱᱳᱴᱤᱯᱷᱤᱠᱮᱥᱚᱱ ᱚᱰᱳᱠ ᱦᱩᱭ ᱠᱟᱱᱟ ᱡᱮ ᱛᱮᱦᱮᱧ 2ᱴᱟ ᱠᱷᱚᱱᱟᱜ ᱮᱯᱞᱟᱭ ᱥᱴᱟᱨᱴᱤᱝᱚᱜᱼᱟ᱾ ᱛᱚ ᱟᱯᱮ ᱦᱚᱸᱯᱮ ᱪᱟᱞᱟᱣ ᱫᱟᱲᱮᱭᱟᱜᱼᱟ᱾ ᱜᱩᱜᱩᱞ ᱨᱮ ᱪᱟᱞᱟᱜ ᱯᱮ, ᱚᱸᱰᱮ ᱜᱩᱜᱩᱞ ᱨᱮ ᱥᱟᱨᱪ ᱯᱮ ᱥᱟᱢᱥ ᱳᱰᱤᱥᱟ᱾ ᱥᱟᱢᱥ ᱳᱰᱤᱥᱟ, ᱥᱟᱢᱥ ᱳᱰᱤᱥᱟ ᱯᱮ ᱥᱟᱨᱪ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱠᱟᱹᱴᱤᱡ ᱱᱚᱰᱮ ᱜᱮ ᱰᱮᱥᱠᱴᱚᱯ ᱢᱳᱰ ᱯᱮ, ᱛᱷᱨᱤ ᱰᱚᱴ ᱨᱮ ᱠᱞᱤᱠ ᱠᱟᱛᱮ ᱱᱚᱰᱮ ᱰᱮᱥᱠᱴᱚᱯ ᱥᱟᱭᱤᱴ ᱨᱮ ᱴᱷᱤᱠ ᱯᱮ᱾ ᱛᱚ ᱤᱱᱟᱹ ᱯᱚᱨᱮ ᱯᱷᱟᱥᱴ ᱞᱤᱝᱠ ᱡᱟᱦᱟᱸ ᱦᱤᱡᱩᱜᱼᱟ ᱥᱟᱢᱥ, ᱚᱱᱟᱨᱮ ᱠᱞᱤᱠ ᱯᱮ᱾ ᱚᱱᱟ ᱨᱮᱯᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱯᱷᱟᱥᱴ ᱨᱮ ᱦᱟᱭᱟᱨ ᱮᱡᱩᱠᱮᱥᱚᱱ, ᱛᱟᱨᱯᱚᱨᱮ School and Mass Education. School and Mass Education ᱨᱮ ᱱᱚᱰᱮ ᱢᱮᱱᱟᱜᱼᱟ ᱦᱟᱭᱟᱨ ᱥᱮᱠᱮᱱᱰᱟᱨᱤ ᱥᱠᱩᱞ +2, ᱟᱨ ᱤᱱᱟᱹ ᱛᱟᱭᱚᱢ ᱨᱮ ᱦᱮᱱᱟᱜᱼᱟ ᱡᱮ ᱴᱤᱪᱟᱨ ᱮᱡᱩᱠᱮᱥᱚᱱ ᱮᱱᱰ ᱥᱠᱮᱴ᱾ ᱱᱚᱣᱟ ᱫᱚ ᱚᱱᱟ ᱴᱤᱪᱟᱨ ᱮᱡᱩᱠᱮᱥᱚᱱ ᱮᱱᱰ SCERT ᱨᱮᱯᱮ ᱠᱞᱤᱠ ᱠᱮᱜᱼᱟ᱾ ᱚᱸᱰᱮ ᱠᱞᱤᱠ ᱞᱮᱠᱷᱟᱱ ᱱᱚᱝᱠᱟ ᱦᱤᱡᱩᱜᱼᱟ ᱤᱱᱴᱟᱨᱯᱷᱮᱥ᱾ ᱱᱚᱝᱠᱟ ᱦᱤᱡᱩᱜᱼᱟ᱾ ᱚᱸᱰᱮ ᱱᱳᱴᱤᱯᱷᱤᱠᱮᱥᱚᱱ ᱵᱚᱱ ᱧᱮᱞᱟ, ᱠᱤ ᱰᱮᱴ ᱱᱚᱰᱮ ᱧᱮᱞ ᱯᱮ ᱛᱟᱵᱚᱱ ᱯᱮ᱾ ᱠᱤ ᱰᱮᱴ ᱦᱩᱭᱩᱜ ᱠᱟᱱᱟ key date, admission deadlines, availability of online common application 23 September 2020, 2ᱴᱟ PM ᱠᱷᱚᱡᱟᱜ᱾ ᱛᱚ ᱚᱱᱟ ᱞᱟᱥᱴ ᱰᱮᱴ ᱫᱚ ᱦᱩᱭᱩᱜ ᱠᱟᱱᱟ 10 ᱚᱠᱴᱳᱵᱚᱨ 2020, 12 ᱢᱤᱰ ᱱᱟᱭᱤᱴ ᱫᱷᱟᱹᱵᱤᱡ᱾ ᱟᱨ ᱳᱯᱮᱱ ᱚᱱᱞᱟᱭᱤᱱ ᱮᱰᱤᱴ ᱠᱮᱯ 11 ᱚᱠᱴᱳᱵᱚᱨ ᱠᱷᱚᱱᱟᱜ 12 ᱚᱠᱴᱳᱵᱚᱨ ᱫᱷᱟᱹᱵᱤᱡ᱾ ᱟᱨ closing date of online fee payment ᱦᱩᱭᱩᱜ ᱠᱟᱱᱟ 11 ᱚᱠᱴᱳᱵᱚᱨ 2020 ᱢᱤᱰ ᱱᱟᱭᱤᱴ ᱫᱷᱟᱹᱵᱤᱡ᱾ Closing date of offline fee payment 12 October. ᱛᱚ ᱵᱟᱲᱟᱭ ᱠᱮᱜᱼᱟ ᱯᱮ᱾ ᱛᱚ ᱱᱚᱣᱟ ᱫᱚ ᱱᱟᱦᱟᱜ ᱯᱨᱟᱭ ᱱᱤᱭᱟᱹ ᱫᱷᱟᱣ ᱫᱚ ᱵᱟᱝ ᱜᱷᱩᱧᱪᱟᱹᱜᱼᱟ, ᱯᱨᱚᱛᱮᱠ ᱵᱚᱪᱷᱚᱨ ᱜᱮ ᱚᱱᱠᱟ ᱜᱷᱩᱧᱪᱟᱹᱜ ᱛᱟᱦᱮᱸᱫ᱾ ᱪᱮᱫᱟᱜ ᱥᱮ ᱱᱤᱭᱟᱹ ᱫᱷᱟᱣ ᱫᱚ ᱠᱳᱨᱳᱱᱟ ᱤᱫᱤ ᱠᱟᱛᱮ ᱟᱹᱰᱤᱜᱟᱱ ᱚᱠᱛᱚ ᱵᱤᱞᱚᱢᱮᱱ ᱛᱮ ᱦᱚᱭᱛᱳ ᱵᱟᱠᱚ ᱜᱷᱩᱧᱪᱟᱹᱣᱟ᱾ ᱚᱱᱟᱛᱮ ᱟᱯᱮ ᱞᱟᱜᱮ ᱫᱷᱟᱨᱟ ᱱᱤᱭᱟᱹ ᱵᱷᱤᱛᱤᱨ ᱨᱮ ᱮᱯᱞᱟᱭ ᱛᱟᱵᱚᱱ ᱯᱮ ᱟᱨ CT ᱠᱚᱨᱟᱣ ᱛᱟᱵᱚᱱ ᱯᱮ, ᱟᱨ ᱵᱟᱝᱠᱷᱟᱱ D.El.Ed course ᱠᱚᱨᱟᱣ ᱛᱟᱵᱚᱱ ᱯᱮ᱾ ᱮᱱᱠᱷᱟᱱ ᱯᱮ ᱡᱩᱫᱤ ᱦᱚᱸ ᱵᱟᱯᱮ ᱜᱟᱱ ᱫᱟᱲᱮᱭᱟᱜ ᱠᱷᱟᱱ ᱟᱯᱮ ᱠᱚᱢᱮᱱᱴ ᱨᱮ ᱚᱞ ᱛᱟᱵᱚᱱ ᱯᱮ, ᱠᱚᱢᱮᱱᱴ ᱛᱟᱵᱚᱱ ᱯᱮ ᱪᱮᱫ ᱞᱮᱠᱟ ᱞᱮ ᱠᱚᱨᱟᱣᱟ, ᱮᱱᱠᱷᱟᱱ ᱟᱹᱞᱤᱧ ᱟᱯᱮ ᱞᱤᱧ ᱞᱟᱹᱭ ᱥᱚᱡᱷᱮ ᱫᱟᱲᱮᱭᱟᱯᱮᱭᱟ᱾ ᱛᱚ ᱛᱮᱦᱮᱧᱟᱜ ᱵᱷᱤᱰᱤᱭᱳ ᱢᱟ ᱱᱤᱭᱟᱹ ᱞᱟᱹᱜᱤᱫ ᱛᱟᱦᱮᱸ ᱠᱟᱱᱟ, ᱟᱨ ᱫᱚᱥᱨᱟ ᱵᱷᱤᱰᱤᱭᱳ ᱨᱮ ᱦᱟᱸᱜ ᱞᱤᱧ ᱵᱮᱱᱟᱣᱟ ᱱᱚᱣᱟ ᱪᱮᱫ ᱞᱮᱠᱟ ᱵᱚᱱ ᱮᱯᱞᱟᱭᱟ᱾ ᱚᱱᱟ ᱮᱯᱞᱟᱭ ᱨᱮᱱᱟᱜ ᱯᱨᱚᱥᱮᱥ ᱟᱹᱞᱤᱧ ᱴᱮᱠᱱᱤᱠᱮᱞᱤ ᱞᱤᱧ ᱞᱟᱹᱭ ᱫᱚᱦᱚ ᱟᱯᱮᱭᱟ ᱡᱮ ᱪᱮᱫ ᱞᱮᱠᱟ ᱥᱟᱱᱛᱟᱲᱤ ᱛᱮ D.El.Ed course ᱯᱮ ᱮᱯᱞᱟᱭ ᱫᱟᱲᱮᱭᱟᱜᱼᱟ᱾ ᱟᱯᱮ ᱚᱠᱟ ᱨᱮᱯᱮ ᱨᱮᱡᱤᱥᱴᱨᱮᱥᱚᱱᱟ, ᱚᱠᱟ ᱞᱮᱠᱟ ᱯᱮ ᱨᱮᱡᱤᱥᱴᱨᱮᱥᱚᱱᱟ, ᱚᱱᱟ ᱤᱫᱤ ᱠᱟᱛᱮ ᱱᱟᱦᱟᱜ ᱟᱨ ᱢᱤᱫᱴᱟᱝ ᱵᱷᱤᱰᱤᱭᱳ ᱯᱷᱩᱞ ᱞᱤᱧ ᱵᱮᱱᱟᱣᱟ, ᱚᱱᱟ ᱟᱯᱮ ᱯᱮ ᱧᱮᱞ ᱠᱟᱛᱮ ᱯᱮ ᱵᱟᱲᱟᱭ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱱᱤᱱᱟᱹᱜ ᱜᱮ ᱛᱟᱦᱮᱸ ᱠᱟᱱᱟ᱾ ᱪᱮᱫ ᱞᱮᱠᱟ ᱵᱩᱡᱷᱟᱹᱣ ᱠᱮᱜᱼᱟ? ᱢᱟ ᱮᱱᱠᱷᱟᱱ ᱡᱚᱦᱟᱨ ᱜᱮ᱾